ᱜᱟᱛᱮ ᱠᱚ, ᱱᱤᱛᱚᱜ ᱫᱚᱞᱤᱧ ᱥᱮᱴᱮᱨ ᱟᱠᱟᱱᱟ IG park parking area. ᱱᱤᱛᱚᱜ ᱫᱚ ᱱᱚᱰᱮ ᱜᱟᱹᱰᱤ ᱞᱤᱧ ᱫᱚᱦᱚᱭᱮᱫᱼᱟ᱾ ᱢᱟᱲᱟᱝ ᱫᱚ ᱜᱟᱹᱰᱤ ᱫᱚᱦᱚ ᱵᱟᱠᱷᱨᱟ ᱯᱩᱭᱥᱟᱹ ᱠᱚ ᱤᱫᱤᱭᱮᱫ ᱛᱟᱦᱮᱸᱫ, ᱟᱨ ᱱᱮᱛᱟᱨ ᱫᱚ ᱯᱷᱨᱤ ᱚᱯᱷ ᱠᱚᱥᱴ ᱛᱮ ᱱᱚᱰᱮ ᱜᱟᱹᱰᱤ ᱯᱮ ᱫᱚᱦᱚ ᱫᱟᱲᱮᱭᱟᱜᱼᱟ᱾ ᱛᱚᱵᱮ ᱫᱮᱞᱟ ᱜᱟᱛᱮ ᱠᱚ, ᱱᱤᱛᱚᱜ ᱟᱨᱦᱚᱸ ᱢᱟᱲᱟᱝ ᱥᱮᱱ ᱵᱚ ᱪᱟᱞᱟᱣ ᱞᱮᱱ ᱜᱮ᱾ ᱜᱟᱛᱮ ᱠᱚ, ᱱᱤᱛᱚᱜ ᱫᱚ IG park ᱵᱚᱞᱚᱱ ᱞᱟᱹᱜᱤᱫ ᱛᱮᱞᱤᱧ ᱴᱤᱠᱤᱴ ᱠᱮᱜᱼᱟ᱾ ᱢᱤᱫ ᱦᱚᱲᱟᱜ ᱴᱤᱠᱤᱴ ᱯᱨᱟᱭᱤᱥ ᱫᱚ ᱦᱩᱭᱩᱜ ᱠᱟᱱᱟ 50 ᱴᱟᱠᱟ᱾ ᱦᱟᱭ ᱜᱟᱛᱮ ᱠᱚ, ᱡᱚᱛᱚ ᱠᱚᱜᱮ ᱡᱚᱦᱟᱨ ᱤᱧᱟᱹᱜ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚᱞᱤᱧ ᱦᱮᱡ ᱟᱠᱟᱱᱟ IG park, ᱟᱨ ᱱᱤᱛᱚᱜ ᱠᱤᱪᱷᱩ ᱠᱤᱪᱷᱩ ᱦᱚᱲ ᱯᱮ ᱧᱮᱞ ᱫᱟᱲᱮᱭᱟᱠᱚ ᱠᱟᱱᱟ, ᱨᱩᱣᱟᱹᱲ ᱠᱟᱱᱟ ᱠᱚ, ᱟᱨ ᱟᱞᱮ ᱫᱚ ᱱᱤᱛᱚᱜ ᱞᱮ ᱦᱤᱡᱩᱜ ᱠᱟᱱᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱜᱼᱟ ᱛᱤᱱᱟᱹᱜ ᱪᱮᱦᱨᱟ ᱵᱟᱦᱟ ᱵᱟᱜᱟᱱ, ᱠᱩᱥᱱᱤ ᱵᱟᱦᱟ ᱠᱚᱠᱚ ᱨᱚᱦᱚᱭ ᱟᱠᱟᱫ, ᱟᱹᱰᱤ ᱪᱮᱦᱨᱟ᱾ ᱱᱚᱣᱟ ᱠᱚᱨᱮ ᱱᱤᱛᱚᱜ ᱫᱟᱜ ᱠᱚ ᱫᱩᱞ ᱮᱦᱚᱵᱮᱜᱼᱟ, ᱟᱨ ᱟᱹᱰᱤ ᱪᱮᱦᱨᱟ ᱜᱚᱴᱟ ᱵᱟᱦᱟ ᱫᱟᱨᱮ ᱠᱚ ᱯᱮᱨᱮᱡ ᱟᱠᱟᱜᱼᱟ ᱨᱚᱦᱚᱭ ᱛᱮ᱾ ᱟᱨ ᱱᱤᱛᱚᱜ ᱫᱚᱞᱤᱧ ᱪᱟᱞᱟᱜᱼᱟ ᱢᱟᱲᱟᱝ ᱥᱮᱫ, ᱟᱨ ᱱᱚᱰᱮ ᱪᱮᱫ ᱠᱚ ᱱᱟᱦᱟᱜ ᱠᱚ ᱫᱚᱦᱚ ᱟᱠᱟᱫ ᱠᱚᱣᱟ, ᱪᱤᱞᱤ ᱮᱱᱤᱢᱟᱞᱥ ᱠᱚᱠᱚ ᱫᱚᱦᱚ ᱟᱠᱟᱫ ᱠᱚᱣᱟ᱾ ᱟᱨ ᱱᱤᱭᱟᱹ ᱫᱷᱟᱣ ᱵᱳᱴᱤᱝ ᱦᱩᱭᱩᱜ ᱠᱟᱱᱟ ᱪᱮ ᱵᱟᱝᱟ, ᱪᱮᱠᱟᱛᱮ ᱛᱟᱞᱟᱨᱮ ᱛᱟᱦᱮᱱ ᱵᱳᱴᱤᱝ ᱵᱚᱱᱫ ᱞᱮᱱᱟ᱾ ᱮᱱᱠᱷᱟᱱ ᱛᱮᱦᱮᱧ ᱫᱚ ᱱᱟᱦᱟᱜ ᱡᱩᱫᱤ ᱵᱳᱴᱤᱝ ᱦᱩᱭᱩᱜᱼᱟ ᱟᱨ ᱴᱟᱭᱤᱢ ᱠᱚ ᱦᱩᱭᱩᱜ ᱠᱷᱟᱱ, ᱮᱱᱠᱷᱟᱱ ᱦᱟᱸᱜ ᱵᱳᱴᱤᱝ ᱟᱵᱚ ᱡᱚᱛᱚ ᱦᱚᱲ ᱢᱮᱥᱟ ᱠᱟᱛᱮ ᱜᱮ᱾ ᱪᱚᱞᱚ ᱛᱚᱵᱮ ᱜᱟᱛᱮ ᱠᱚ, ᱡᱚᱛᱚ ᱦᱚᱲ ᱜᱮᱵᱚ ᱪᱟᱞᱟᱣ ᱞᱮᱱ ᱜᱮ᱾ ᱜᱟᱛᱮ ᱠᱚ, ᱱᱚᱝᱠᱟ ᱛᱮᱫᱚ ᱪᱟᱞᱟᱣ ᱞᱮᱱᱠᱷᱟᱱ ᱴᱚᱭ ᱴᱨᱮᱱ, ᱵᱳᱴᱤᱝ ᱟᱨ ᱮᱠᱳᱨᱤᱭᱟᱢ ᱢᱮᱱᱟᱜᱼᱟ᱾ ᱟᱨ ᱱᱚᱣᱟ ᱫᱷᱟᱨᱮ ᱛᱮ ᱡᱩᱫᱤ ᱪᱟᱞᱟᱣ ᱟᱵᱚᱱ, ᱮᱱᱠᱷᱟᱱ ᱫᱚ ᱱᱚᱛᱮ ᱨᱮᱫᱚ ᱵᱚᱱ ᱧᱮᱞ ᱫᱟᱲᱮᱭᱟᱜᱼᱟ, ᱡᱩ ᱵᱚᱱ ᱧᱮᱞ ᱫᱟᱲᱮᱭᱟᱜᱼᱟ, ᱛᱟᱨᱯᱚᱨᱮ ᱰᱚᱞ ᱢᱤᱭᱩᱡᱤᱭᱟᱢ, ᱨᱳᱡᱽ ᱜᱟᱨᱰᱮᱱ ᱟᱨ ᱪᱤᱞᱰᱨᱮᱱ ᱠᱚᱨᱱᱟᱨ ᱢᱮᱱᱟᱜᱼᱟ᱾ ᱱᱚᱝᱠᱟ ᱛᱮᱵᱚ ᱪᱟᱞᱟᱜᱼᱟ, ᱫᱟᱬᱟ ᱵᱟᱲᱟᱭᱟᱵᱚᱱ ᱟᱨ ᱱᱚᱰᱮ ᱵᱚᱱ ᱧᱮᱞ ᱠᱚᱣᱟ ᱜᱤᱫᱽᱨᱟᱹ ᱵᱟᱠᱷᱨᱟ ᱪᱮᱫ ᱪᱮᱫ ᱱᱟᱦᱟᱜ ᱵᱮᱱᱟᱣ ᱠᱟᱜᱼᱟ ᱠᱚ, ᱮᱱᱮᱡ ᱡᱚᱝ ᱵᱟᱠᱷᱨᱟ ᱠᱚ, ᱚᱱᱟ ᱠᱚᱵᱚᱱ ᱧᱮᱞᱟ᱾ ᱟᱨ ᱜᱤᱫᱽᱨᱟᱹ ᱥᱟᱶᱛᱮ ᱚᱱᱟ ᱢᱮᱥᱟ ᱠᱟᱛᱮ ᱥᱮᱞᱯᱷᱤ ᱠᱚᱵᱚ ᱩᱴᱷᱟᱹᱣᱟ᱾ ᱪᱚ ᱛᱚᱵᱮ ᱜᱟᱛᱮ ᱠᱚ᱾ ᱜᱤᱫᱽᱨᱟᱹ ᱵᱟᱠᱷᱨᱟ ᱰᱷᱤᱞᱣᱟᱹᱝ ᱠᱚ, ᱱᱚᱣᱟ ᱫᱚ ᱟᱹᱰᱤ ᱞᱟᱛᱟᱨ ᱧᱮᱞᱚᱜ ᱠᱟᱱᱟ ᱱᱮᱛᱟᱨ, ᱟᱹᱰᱤ ᱫᱤᱱ ᱪᱮᱛᱟᱱ ᱧᱚᱜ ᱠᱚ ᱛᱚᱞ ᱞᱮᱫ ᱛᱟᱦᱮᱸᱫ᱾ ᱱᱤᱛᱚᱜ ᱫᱚᱞᱮ ᱦᱮᱡ ᱟᱠᱟᱱᱟ ᱜᱤᱫᱽᱨᱟᱹᱣᱟᱜ ᱯᱟᱨᱠ ᱨᱮ, ᱟᱨ ᱱᱚᱰᱮ ᱵᱟᱹᱵᱩ ᱛᱟᱞᱮ ᱧᱩᱨᱩᱜ ᱟᱭ ᱪᱮ? ᱵᱚᱨᱚᱜ ᱠᱟᱱᱟᱭ᱾ ᱵᱟᱠᱚ ᱠᱟᱹᱵᱟᱹᱜᱼᱟ᱾ ᱵᱚᱨᱚᱜ ᱠᱟᱱᱟᱭ᱾ ᱵᱚᱨᱚᱜ ᱠᱟᱱᱟᱭ᱾ ᱦᱟᱸᱰᱮ ᱫᱩᱲᱩᱵ ᱟᱭ, ᱦᱟᱸᱰᱮ ᱯᱟᱹᱨᱤ ᱫᱩᱲᱩᱵ ᱟᱭ᱾ ବାବୁଟା ଦେଖ ତ, ସେଠି ତା ପେଟରେ ରଖିଛି ଦେଖ। ହରିଣ କଣ କଣ ସବୁ ରଖିଥିଲେ। ନହେଲେ ଜାଗା ସିଫ୍ଟ କରିଦେଇଥିବେ। ᱜᱟᱛᱮ ᱠᱚ, ᱱᱤᱛᱚᱜ ᱫᱚᱞᱮ ᱦᱮᱡ ᱟᱠᱟᱱᱟ ᱵᱷᱟᱞᱩᱠ ᱧᱮᱞ᱾ ᱵᱟᱨᱭᱟ ᱜᱮ ᱵᱷᱟᱞᱩᱠ ᱢᱮᱱᱟᱜ ᱠᱤᱱᱟ ᱱᱚᱰᱮ ᱫᱚ᱾ ᱟᱨ ᱦᱟᱸᱰᱮ ᱫᱚ ᱥᱩᱭᱢᱤᱝ ᱯᱩᱞ ᱛᱟᱹᱠᱤᱱ ᱢᱮᱱᱟᱜᱼᱟ, ᱚᱸᱰᱮ ᱠᱤᱱ ᱩᱢᱩᱜᱼᱟ᱾ ᱱᱩᱭ ᱫᱚ ᱜᱤᱛᱤᱡ ᱟᱠᱟᱱᱟ, ᱱᱩᱭ ᱵᱷᱟᱞᱩᱠ ᱫᱚ᱾ ᱨᱮ ᱵᱟᱝ ᱨᱟᱵᱟᱝ ᱮ ᱠᱟᱱᱟ ᱱᱩᱭ ᱵᱷᱟᱞᱩᱠ ᱫᱚ᱾ ᱜᱟᱛᱮ ᱠᱚ, ᱵᱟᱱᱟ ᱧᱮᱞ ᱞᱟᱹᱜᱤᱫ ᱱᱚᱰᱮ ᱯᱮ ᱧᱮᱞ ᱫᱟᱲᱮᱭᱟᱠᱚ ᱠᱟᱱᱟ, ᱛᱤᱱᱟᱹᱜ ᱥᱟᱸᱜᱮ ᱦᱚᱲ ᱠᱚ ᱵᱷᱤᱲᱚ ᱟᱠᱟᱱᱟ᱾ ᱟᱞᱮ ᱫᱚᱞᱮ ᱧᱮᱞ ᱜᱚᱫ ᱠᱮᱫ ᱠᱚᱣᱟ ᱵᱷᱟᱞᱩᱠ᱾ ᱟᱫᱚ ᱱᱤᱛᱚᱜ ᱫᱚᱞᱮ ᱪᱟᱞᱟᱜ ᱠᱟᱱᱟ ᱢᱟᱲᱟᱝ ᱥᱮᱫ᱾ क्या हुआ? ᱨᱟᱜᱮᱫ ᱛᱟᱞᱮᱭᱟᱭ, ᱟᱡ ᱵᱟᱵᱟᱭ ᱯᱟᱱᱛᱮᱭᱮ ᱠᱟᱱᱟ᱾ ᱱᱩᱭ ᱯᱟᱱᱛᱮᱭᱮ ᱠᱟᱱᱟᱭ᱾ ᱦᱟᱱᱛᱮ ᱨᱮ ᱫᱟᱫᱟ ᱢᱮᱱᱟᱭᱟ, ᱱᱩᱭ ᱫᱚ ᱵᱟᱭ ᱧᱮᱞ ᱧᱟᱢᱮ ᱠᱟᱱ ᱠᱷᱟᱹᱛᱤᱨ ᱫᱟᱫᱟ ᱜᱮ ᱨᱟᱜᱮᱜᱼᱟᱭ ᱵᱟᱹᱵᱩ ᱫᱚ᱾ ᱟᱨ ᱛᱤᱱᱟᱹᱜ ᱥᱟᱸᱜᱮ ᱦᱚᱲ ᱠᱚ ᱦᱮᱡ ᱟᱠᱟᱱᱟ, ᱵᱷᱤᱲᱚ ᱟᱠᱟᱱᱟ ᱠᱚ, ᱜᱟᱛᱮ ᱠᱚ ᱧᱮᱞ ᱠᱚ ᱛᱤᱱᱟᱹᱜ ᱨᱟᱹᱥᱠᱟᱹ ᱜᱮ ᱵᱩᱡᱷᱟᱹᱜ ᱠᱟᱱᱟ᱾ ᱱᱚᱛᱮ ᱦᱚᱸᱠᱚ ᱠᱷᱮᱞᱳ ᱵᱟᱲᱟᱭᱮᱫᱼᱟ, ᱱᱚᱛᱮ ᱨᱮ ᱰᱷᱤᱞᱣᱟᱹᱝ ᱠᱚᱠᱚ ᱵᱮᱱᱟᱣ ᱠᱟᱜ ᱠᱚ, ᱚᱸᱰᱮ ᱠᱚ ᱰᱷᱤᱞᱣᱟᱹᱝᱚᱜ ᱠᱟᱱᱟ᱾ ᱱᱤᱛᱚᱜ ᱫᱚ ᱟᱞᱮ ᱢᱟᱲᱟᱝ ᱥᱮᱫ ᱞᱮ ᱪᱟᱞᱟᱜᱼᱟ, ᱟᱨ ᱞᱮ ᱧᱮᱞ ᱠᱚᱣᱟ ᱪᱤᱞᱤ ᱠᱚᱠᱚ ᱫᱚᱦᱚ ᱟᱠᱟᱫ ᱠᱚᱣᱟ᱾ ᱵᱟᱹᱵᱩ ᱠᱷᱮᱞᱳ ᱥᱟᱱᱟᱭᱮ ᱠᱟᱱᱟ᱾ ᱨᱟᱹᱥᱠᱟᱹᱭᱮᱱᱟ ᱟᱹᱰᱤ ᱡᱳᱨ᱾ କୁମ୍ଭୀର ଦେଖିକି ଯିବା। ᱜᱟᱛᱮ ᱠᱚ, ᱱᱚᱰᱮ ᱚᱡᱚᱜᱚᱨ ᱜᱤᱛᱤᱡ ᱟᱠᱟᱱᱟ, ᱨᱟᱵᱟᱝ ᱮ ᱠᱟᱱᱟ᱾ ᱦᱟᱸᱰᱮ ᱚᱲᱟᱜ ᱠᱚ ᱵᱮᱱᱟᱣ ᱟᱠᱟᱫᱮᱭᱟ, ᱦᱩᱰᱤᱧ ᱦᱩᱰᱤᱧ ᱚᱲᱟᱜ᱾ ᱞᱟᱭᱤᱴ ᱛᱮ ᱜᱚᱨᱚᱢᱚᱜ ᱠᱟᱱᱟ᱾ ᱦᱚᱸ, ᱚᱱᱟ ᱠᱷᱟᱹᱛᱤᱨ ᱚᱸᱰᱮ ᱫᱩᱲᱩᱵ ᱟᱠᱟᱱᱟ᱾ ᱟᱹᱰᱤ ᱢᱟᱨᱟᱝ ᱦᱟᱭᱚᱝ ᱱᱚᱰᱮ ᱧᱮᱞᱚᱜ ᱠᱟᱱᱟ᱾ ᱵᱟᱨᱭᱟ ᱜᱮ? ᱚ, ᱥᱮᱴᱮᱨ ᱟᱠᱟᱱᱟ ᱠᱩᱥᱱᱤ ᱵᱟᱦᱟ ᱜᱟᱨᱰᱮᱱ ᱛᱮ᱾ ᱟᱨ ᱱᱚᱰᱮ ᱛᱤᱱᱟᱹᱜ ᱪᱮᱦᱨᱟ ᱜᱳᱞᱟᱯ ᱵᱟᱦᱟ ᱠᱚ ᱨᱚᱦᱚᱭ ᱟᱠᱟᱫ᱾ ᱦᱩᱰᱤᱧ ᱦᱩᱰᱤᱧ ᱜᱳᱞᱟᱯ ᱵᱟᱦᱟ ᱠᱟᱱᱟ, ᱞᱮᱠᱤᱱ ᱟᱹᱰᱤ ᱠᱷᱟᱥ ᱧᱮᱞᱚᱜ ᱠᱟᱱᱟ᱾ ᱜᱟᱛᱮ ᱠᱚ, ᱱᱤᱛᱚᱜ ᱫᱚᱞᱮ ᱥᱮᱴᱮᱨ ᱟᱠᱟᱱᱟ ᱵᱳᱴᱤᱝ ᱥᱮᱱᱴᱟᱨ᱾ ᱱᱚᱰᱮ ᱫᱚ ᱵᱳᱴᱤᱝ ᱥᱮᱱᱴᱟᱨ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱱᱤᱛᱚᱜ ᱫᱚ ᱛᱟᱦᱞᱮ ᱠᱚ ᱴᱤᱠᱤᱴ ᱮᱜᱼᱟ, ᱟᱨ ᱴᱤᱠᱤᱴ ᱦᱩᱭ ᱯᱚᱨᱮ ᱦᱚᱸ ᱱᱤᱛᱚᱜ ᱫᱚᱞᱮ ᱵᱳᱴᱤᱝᱟ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱟᱹᱰᱤ ᱥᱟᱸᱜᱮ ᱦᱚᱲ ᱱᱤᱛᱚᱜ ᱠᱚ ᱵᱳᱴᱤᱝ ᱮᱜᱼᱟ, ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱞᱤᱧ ᱦᱚᱸᱞᱤᱧ ᱵᱳᱴᱤᱝ ᱧᱚᱜᱟ, ᱪᱮᱫ ᱞᱮᱠᱟ ᱨᱟᱹᱥᱠᱟᱹ ᱵᱩᱡᱷᱟᱹᱜᱼᱟ᱾ ᱡᱚᱛᱚ ᱦᱚᱲ ᱛᱮᱞᱮ ᱮᱱᱡᱚᱭ ᱧᱚᱜᱟ᱾ ᱟᱨ ᱜᱟᱛᱮ ᱠᱚ, ᱟᱯᱮ ᱦᱚᱸ ᱵᱷᱤᱰᱤᱭᱳ ᱨᱮ ᱢᱩᱪᱟᱹᱫ ᱦᱟᱹᱵᱤᱡ ᱛᱟᱵᱚ ᱛᱟᱦᱮᱱ ᱯᱮ, ᱱᱚᱝᱠᱟ ᱜᱮ ᱱᱟᱦᱟᱜ ᱞᱮ ᱨᱟᱹᱥᱠᱟᱹ ᱦᱚᱪᱚ ᱯᱮᱭᱟ᱾ ᱟᱨ ᱱᱤᱛᱚᱜ ᱱᱚᱰᱮ ᱠᱚ ᱟᱬᱜᱚᱱ ᱠᱟᱱᱟ ᱦᱚᱲ᱾ ᱟᱨ ᱱᱤᱭᱟᱹ ᱯᱚᱨᱮ ᱱᱟᱦᱟᱜ ᱟᱞᱮᱭᱟᱜ ᱥᱤᱨᱤᱭᱟᱞ ᱯᱟᱞᱮ᱾ ᱵᱳᱴᱤᱝ ᱵᱟᱠᱷᱨᱟ ᱠᱚ ᱪᱟᱞᱟᱣᱮᱱᱟ ᱜᱟᱛᱮ ᱠᱚ, ᱧᱮᱞ ᱫᱟᱲᱮᱭᱟᱠᱚ ᱠᱟᱱᱟ ᱯᱮ᱾ ᱚᱸᱰᱮ ᱫᱚ ᱦᱩᱰᱤᱧ ᱦᱩᱰᱤᱧ ᱜᱤᱫᱽᱨᱟᱹ ᱦᱚᱸᱠᱚ ᱫᱩᱲᱩᱵ ᱟᱠᱟᱫᱮᱭᱟ᱾ ᱜᱟᱛᱮ ᱠᱚ, ᱱᱤᱛᱚᱜ ᱫᱚ ᱫᱟᱫᱟ ᱛᱤᱠᱤᱱ ᱫᱩᱲᱩᱵ ᱟᱠᱟᱱᱟ ᱥᱟᱢᱱᱟ ᱨᱮ, ᱧᱮᱞ ᱫᱟᱲᱮᱭᱟᱠᱤᱱ ᱠᱟᱱᱟ ᱯᱮ᱾ ᱱᱚᱣᱟ ᱪᱮᱛᱟᱱ ᱨᱮᱫᱚ ᱵᱟᱹᱵᱩ ᱞᱮ ᱫᱩᱲᱩᱵ ᱟᱠᱟᱫᱮᱭᱟ᱾ ᱜᱟᱛᱮ ᱠᱚ, ᱱᱤᱛᱚᱜ ᱫᱚᱞᱮ ᱵᱳᱴᱤᱝ ᱮᱜᱼᱟ, ᱢᱚᱬᱮ ᱦᱚᱲ ᱫᱩᱲᱩᱵ ᱠᱟᱛᱮ ᱵᱳᱴ ᱨᱮ ᱫᱩᱲᱩᱵ ᱟᱠᱟᱱᱟ ᱱᱤᱛᱚᱜ ᱫᱚ ᱢᱮᱱᱟᱜ ᱞᱮᱭᱟ᱾ ᱛᱟᱞᱟᱨᱮ ᱫᱟᱜ ᱪᱮᱫ ᱞᱮᱠᱟ ᱯᱚᱨᱤᱥᱠᱟᱨᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱵᱟᱨ ᱡᱟᱭᱜᱟ ᱨᱮ ᱚᱱᱠᱟ ᱠᱚ ᱵᱮᱱᱟᱣ ᱟᱠᱟᱫ᱾ ᱱᱚᱰᱮ ᱛᱟᱞᱟ ᱨᱮᱫᱚ ᱵᱚᱱ ᱧᱮᱞ ᱫᱟᱲᱮᱭᱟᱜ ᱠᱟᱱᱟ ᱰᱟᱹᱝᱨᱤ ᱠᱚ ᱜᱩᱯᱤ ᱠᱚᱣᱟ, ᱱᱚᱰᱮ ᱥᱴᱮᱪᱩ ᱠᱚ ᱵᱮᱱᱟᱣ ᱟᱠᱟᱫ ᱠᱚᱣᱟ᱾ ᱱᱤᱛᱚᱜ ᱫᱚ ᱵᱳᱴᱤᱝ ᱪᱟᱹᱞᱩ ᱟᱠᱟᱱᱟ᱾ ᱟᱨ ᱱᱟᱛᱮ ᱫᱚ ᱩᱫᱷᱟᱨ ᱫᱮᱠᱷᱚ, ᱴᱚᱭ ᱴᱨᱮᱱ, ᱴᱚᱭ ᱴᱨᱮᱱ ᱪᱟᱞᱟᱜ ᱠᱟᱱᱟ ᱠᱚ᱾ ᱜᱤᱫᱽᱨᱟᱹ ᱠᱚ ᱟᱹᱰᱤ ᱥᱟᱸᱜᱮ ᱠᱚ ᱫᱩᱲᱩᱵ ᱟᱠᱟᱱᱟ, ᱦᱩᱰᱤᱧ ᱦᱩᱰᱤᱧ ᱜᱤᱫᱽᱨᱟᱹ ᱠᱚ, ᱢᱟᱨᱟᱝ ᱦᱚᱲ ᱠᱚ᱾ ᱴᱨᱤᱝ ᱴᱨᱤᱝ ᱮᱜᱼᱟᱭ᱾ ᱞᱟᱸᱜᱟᱭᱮᱱᱟ ᱵᱮᱱ? चश्मा पहन के दिखाओ, चश्मा। ᱱᱤᱛᱚᱜ ᱫᱚ ᱥᱤᱛᱩᱝ ᱥᱤᱛᱩᱝ ᱛᱮᱞᱮ ᱵᱳᱴᱤᱝ ᱮᱜᱼᱟ, ᱨᱮᱭᱟᱲ ᱧᱚᱜ ᱜᱮ ᱵᱩᱡᱷᱟᱹᱜ ᱠᱟᱱᱟ᱾ ᱟᱨ ᱱᱩᱠᱩ ᱠᱚ ᱪᱟᱞᱟᱜ ᱠᱟᱱᱟ, ᱱᱩᱠᱩᱣᱟᱜ ᱴᱟᱭᱤᱢ ᱚᱵᱷᱟᱨ ᱮᱱᱟ ᱛᱟᱠᱚ᱾ ᱪᱮᱴᱨᱟ ᱠᱟᱱᱟᱭ, ᱛᱤᱱ ᱢᱟᱨᱟᱝ ᱪᱮᱴᱨᱟ᱾ ᱡᱟᱹᱯᱤᱫ ᱟᱠᱟᱱᱟᱭ᱾ ᱡᱟᱹᱯᱤᱫ ᱟᱠᱟᱱᱟᱭ᱾ ᱞᱩᱛᱩᱨ ᱮ ᱦᱤᱞᱟᱹᱭᱮᱜᱼᱟ, ᱞᱩᱛᱩᱨ ᱮ ᱦᱤᱞᱟᱹᱭᱮᱜᱼᱟ᱾ ᱱᱚᱛᱮ ᱠᱚᱭᱚᱜᱮᱜᱼᱟᱭ᱾ ᱱᱚᱛᱮ ᱠᱚᱭᱚᱜ ᱢᱮ, ᱱᱚᱛᱮ ᱠᱚᱭᱚᱜ ᱠᱮᱫ ᱜᱮᱭᱟ᱾ ᱠᱮᱢᱮᱨᱟᱢᱮᱱ ᱯᱷᱳᱠᱟᱥ ᱠᱚᱨᱚ᱾ ᱠᱚᱭᱚᱜ ᱠᱮᱜᱼᱟᱭ᱾ ᱦᱚᱲᱟᱜ ᱠᱟᱛᱷᱟ ᱟᱸᱡᱚᱢ ᱛᱮ ᱵᱮᱨᱮᱫ ᱩᱛᱟᱹᱨ ᱮᱱᱟᱭ᱾ ᱟᱨ ᱩᱱᱟᱹᱜ ᱢᱟᱨᱟᱝ ᱚᱲᱟᱜ ᱠᱚ ᱵᱮᱱᱟᱣ ᱟᱠᱟᱫᱮᱭᱟ, ᱟᱨ ᱱᱚᱰᱮ ᱮᱠᱞᱟ ᱜᱮ ᱨᱟᱡᱮᱜᱼᱟᱭ᱾ ᱟᱨᱦᱚᱸ ᱡᱟᱹᱯᱤᱫ ᱨᱩᱣᱟᱹᱲ ᱠᱮᱫ᱾ ᱵᱟᱨᱭᱟ ᱮᱢᱩ ᱱᱚᱰᱮ ᱠᱤᱱ ᱛᱤᱸᱜᱩ ᱟᱠᱟᱱᱟ᱾ ᱟᱹᱰᱤ ᱜᱟᱱ ᱢᱮᱱᱟᱜ ᱠᱚᱣᱟ, ᱦᱟᱱᱟ ᱠᱚᱨᱮ ᱠᱚ ᱫᱟᱬᱟ ᱵᱟᱲᱟᱜ ᱠᱟᱱᱟ, ᱫᱩᱲᱩᱵ ᱟᱠᱟᱱᱟ ᱠᱚ᱾ ᱱᱚᱰᱮ ᱠᱷᱟᱫᱽᱫᱚ ᱠᱚ ᱮᱢᱟ ᱠᱚ ᱠᱟᱱᱟ᱾ ᱱᱚᱰᱮ ᱵᱚᱱ ᱧᱮᱞ ᱫᱟᱲᱮᱭᱟᱠᱚ ᱠᱟᱱᱟ ᱯᱩᱱᱭᱟᱹ ᱡᱤᱞ, ᱟᱨ ᱱᱚᱰᱮ ᱫᱚ ᱵᱟᱨᱭᱟ ᱥᱚᱢᱵᱚᱨ ᱢᱮᱱᱟᱜ ᱠᱤᱱᱟ᱾ ᱱᱤᱛᱚᱜ ᱫᱚ ᱜᱷᱟᱥ ᱠᱚ ᱮᱢᱟ ᱠᱟᱫ ᱠᱤᱱᱟ, ᱡᱚᱢᱮᱜᱼᱟ ᱠᱤᱱ᱾ ᱟᱨ ᱱᱤᱱᱟᱹᱜ ᱜᱮ ᱢᱮᱱᱟᱜ ᱠᱚᱣᱟ ᱱᱤᱭᱟᱹ ᱫᱷᱟᱣ ᱫᱚ, ᱟᱨ ᱦᱩᱰᱤᱧ ᱦᱩᱰᱤᱧ ᱠᱚ ᱦᱚᱸ ᱵᱟᱹᱱᱩᱜ ᱠᱚᱣᱟ᱾ ᱱᱩᱠᱩ ᱫᱚ ᱚᱸᱰᱮ ᱡᱟᱦᱟᱸ ᱯᱮᱭᱟ ᱢᱮᱱᱟᱜ ᱠᱚ, ᱩᱱᱠᱩ ᱫᱚᱠᱚ ᱢᱟᱨᱟᱝ ᱧᱚᱜ ᱜᱮᱭᱟ, ᱟᱨ ᱢᱤᱫᱴᱟᱝ ᱫᱚ ᱠᱤᱪᱷᱩ ᱩᱱᱠᱩ ᱠᱷᱚᱱᱮ ᱦᱩᱰᱤᱧ ᱧᱚᱜ ᱜᱮᱭᱟ᱾ ᱟᱨ ᱱᱩᱭ ᱦᱚᱸ ᱦᱩᱰᱤᱧ ᱧᱚᱜ ᱜᱮᱭᱟ ᱱᱚᱣᱟ ᱫᱷᱟᱨᱮ ᱨᱤᱱᱤᱡ ᱫᱚ ᱥᱚᱢᱵᱚᱨ, ᱟᱨ ᱦᱟᱹᱱᱤ ᱫᱚ ᱢᱟᱨᱟᱝ ᱜᱮᱭᱟ᱾ ᱪᱤᱠᱟᱹᱛᱮ? ᱩᱱᱤᱭᱟᱜ ᱫᱮᱨᱮᱧ ᱛᱟᱭ ᱟᱹᱰᱤ ᱩᱥᱩᱞ ᱜᱮᱭᱟ᱾ ᱜᱟᱛᱮ ᱠᱚ, ᱟᱭᱡᱤ ᱯᱟᱨᱠ ᱫᱟᱬᱟ ᱠᱟᱛᱮ ᱟᱹᱰᱤ ᱵᱷᱟᱹᱜᱤ ᱵᱩᱡᱷᱟᱹᱣ ᱮᱱᱟ᱾ ᱟᱨ ᱥᱳᱢᱵᱟᱨ ᱦᱤᱞᱳᱜ ᱫᱚ ᱟᱭᱡᱤ ᱯᱟᱨᱠ ᱵᱚᱱᱫ ᱜᱮ ᱛᱟᱦᱮᱱᱟ᱾ ᱡᱩᱫᱤ ᱦᱤᱡᱩᱜ ᱥᱟᱱᱟ ᱯᱮᱭᱟ, ᱮᱱᱠᱷᱟᱱ ᱥᱳᱢᱵᱟᱨ ᱵᱟᱫ ᱠᱟᱛᱮ ᱮᱴᱟᱜ ᱫᱤᱱ ᱦᱤᱡᱩᱜ ᱯᱮ᱾ ᱜᱟᱛᱮ ᱠᱚ, ᱧᱮᱞ ᱫᱟᱲᱮ ᱠᱚ ᱠᱟᱱᱟ ᱵᱚᱱ, ᱱᱚᱰᱮ ᱛᱤᱱᱟᱹᱜ ᱥᱟᱸᱜᱮ ᱦᱚᱲ ᱠᱚ ᱦᱮᱡ ᱟᱠᱟᱱᱟ᱾ ᱱᱚᱰᱮ ᱫᱚ ᱯᱤᱠᱱᱤᱠ ᱦᱚᱸᱠᱚ ᱮᱞᱟᱣ ᱜᱮᱭᱟ᱾ ᱯᱤᱠᱱᱤᱠ ᱮᱨᱤᱭᱟ ᱚᱞ ᱟᱠᱟᱱᱟ, ᱠᱩᱠᱤᱝ not ᱮᱞᱟᱣ᱾ ᱫᱟᱠᱟ ᱠᱚᱫᱚ ᱱᱚᱰᱮ ᱤᱥᱤᱱ ᱵᱟᱭ ᱜᱟᱱᱚᱜᱼᱟ, ᱡᱟᱦᱟᱸ ᱜᱮ ᱤᱥᱤᱱ ᱠᱟᱛᱮ ᱟᱹᱜᱩ ᱠᱷᱟᱱ ᱯᱮ ᱱᱚᱰᱮ ᱯᱮ ᱡᱚᱢ ᱫᱟᱲᱮᱭᱟᱜᱼᱟ᱾ ᱱᱚᱰᱮ ᱠᱚ ᱢᱮᱱᱥᱚᱱ ᱟᱠᱟᱜᱼᱟ᱾ ᱱᱚᱰᱮ ᱫᱚ ᱜᱤᱫᱽᱨᱟᱹ ᱠᱚᱠᱚ ᱠᱷᱮᱲᱚᱭᱮᱫᱼᱟ ᱱᱚᱰᱮ᱾ ᱟᱨ ᱱᱤᱛᱚᱜ ᱫᱚ ᱥᱚᱱᱫᱷᱟ ᱤᱫᱤᱜ ᱠᱟᱱᱟ, ᱣᱟᱴᱟᱨ ᱰᱮᱱᱥ ᱱᱟᱜ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱣᱟᱴᱟᱨ ᱰᱮᱱᱥ ᱦᱩᱭᱩᱜᱼᱟ᱾ ᱟᱹᱰᱤ ᱥᱟᱸᱜᱮ ᱦᱚᱲ ᱠᱚ ᱛᱟᱺᱜᱤ ᱟᱠᱟᱫᱼᱟ ᱣᱟᱴᱟᱨ ᱰᱮᱱᱥ ᱵᱟᱠᱷᱨᱟ ᱛᱮ᱾ ᱜᱤᱫᱽᱨᱟᱹ ᱠᱚᱠᱚ ᱠᱷᱮᱲᱚ ᱵᱟᱲᱟᱭᱮᱫᱼᱟ, ᱱᱚᱰᱮ ᱵᱚᱱ ᱧᱮᱞ ᱠᱚ ᱠᱟᱱᱟ᱾ ᱛᱤᱱᱟᱹᱜ ᱪᱮᱦᱨᱟ ᱢᱟᱦᱚᱞ ᱵᱩᱡᱷᱟᱹᱜ ᱠᱟᱱᱟ ᱯᱟᱨᱠ ᱨᱮ ᱱᱤᱛᱚᱜ᱾ ᱥᱚᱱᱫᱷᱟ ᱦᱚᱸ ᱥᱚᱱᱫᱷᱟ ᱤᱫᱤ ᱜᱚᱫ ᱮᱱᱟ᱾ ᱛᱤᱱᱟᱹᱜ ᱥᱟᱸᱜᱮ, ᱛᱤᱱᱟᱹᱜ ᱪᱮᱦᱨᱟ ᱠᱚ ᱨᱟᱹᱥᱠᱟᱹᱭᱮᱫᱼᱟ᱾ ᱜᱟᱛᱮ ᱠᱚ, ᱱᱤᱛᱚᱜ ᱫᱚ ᱟᱹᱭᱩᱵ ᱤᱫᱤᱜ ᱠᱟᱱᱟ, ᱧᱮᱞ ᱫᱟᱲᱮ ᱠᱚ ᱠᱟᱱᱟ ᱯᱮ᱾ ᱱᱤᱛᱚᱜ ᱦᱚᱲ ᱦᱚᱸ ᱟᱹᱰᱤ ᱫᱟᱹᱨᱭᱟᱹ ᱢᱮᱱᱟᱜ ᱠᱚᱜᱮ, ᱟᱹᱣᱨᱤ ᱠᱚ ᱪᱟᱞᱟᱣ ᱪᱟᱵᱟᱜ ᱜᱮᱭᱟ᱾ ᱟᱨ ᱣᱮᱴ ᱟᱠᱚ ᱱᱤᱛᱚᱜ ᱫᱚ ᱛᱤᱱ ᱨᱮ ᱱᱟᱦᱟᱜ ᱣᱟᱴᱟᱨ ᱰᱮᱱᱥ ᱦᱩᱭᱩᱜᱼᱟ, ᱚᱱᱟ ᱜᱮᱠᱚ ᱛᱟᱺᱜᱤ ᱟᱠᱟᱫᱼᱟ᱾ ᱟᱹᱞᱤᱧ ᱫᱚ ᱵᱟᱹᱞᱤᱧ ᱛᱟᱺᱜᱤᱭᱟ, ᱪᱤᱠᱟᱹᱛᱮ ᱥᱳᱭᱮᱴᱟᱨ ᱠᱚᱦᱚᱸ ᱪᱮᱫ ᱦᱚᱸ ᱵᱟᱹᱞᱤᱧ ᱟᱹᱜᱩ ᱟᱠᱟᱫᱼᱟ᱾ ᱟᱫᱚ ᱚᱲᱟᱜ ᱞᱤᱧ ᱨᱩᱣᱟᱹᱲ ᱤᱫᱤᱜᱼᱟ, ᱫᱟᱫᱟ ᱛᱟᱠᱚ ᱦᱚᱸ ᱢᱟᱲᱟᱝ ᱥᱮᱫ ᱨᱮᱠᱚ ᱛᱤᱸᱜᱩ ᱟᱠᱟᱱᱟ᱾ ᱚᱲᱟᱜ ᱞᱮ ᱪᱟᱞᱟᱜᱼᱟ ᱱᱤᱛᱚᱜ ᱫᱚ᱾ ᱜᱟᱛᱮ ᱠᱚ, ᱛᱮᱦᱮᱧᱟᱜ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱢᱟ ᱛᱚᱵᱮ ᱤᱱᱠᱟᱹ ᱜᱮ, ᱵᱟᱭ᱾